ᱪᱚᱞᱮ, ᱢᱟ ᱪᱚᱞᱮ, ᱢᱟ ᱪᱚᱞᱮ, ᱫᱷᱩᱢ, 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 ᱢᱟ ᱪᱚᱞᱮ᱾ ᱟᱨᱮ ᱳᱭ ᱞᱮᱯᱲᱟ, ᱚᱠᱟᱨᱮ ᱥᱠᱤᱞᱮᱢ ᱩᱫᱩᱜ ᱫᱟ ᱥᱟᱭᱠᱮᱞ ᱛᱮ? ᱪᱚᱞ, ᱛᱤᱸᱜᱩ ᱢᱮ᱾ ᱟᱨᱮ ᱥᱟᱨ, ᱪᱮᱠᱟᱭᱮᱱᱟ? ᱟᱨᱮ ᱞᱩᱲᱤᱭᱩ, ᱜᱟᱹᱰᱤ ᱫᱚ ᱪᱮᱫᱟᱜ ᱦᱟᱱᱛᱮ ᱱᱟᱛᱮᱢ ᱪᱟᱹᱞᱩᱭᱮᱫᱟ? ᱚᱱᱠᱟ ᱠᱚ ᱪᱟᱹᱞᱩᱭᱟ? ᱥᱟᱨ, ᱴᱷᱤᱠ ᱜᱮᱛᱚᱧ ᱪᱟᱹᱞᱩᱭᱮᱫ ᱛᱟᱦᱮᱱᱟ᱾ ᱥᱟᱞᱟ ᱞᱮᱯᱲᱟ, ᱜᱚᱴᱟ ᱦᱚᱨ ᱵᱤᱧ ᱞᱮᱠᱟᱢ ᱮᱥᱮᱫ ᱤᱫᱤᱭᱮᱫᱟ ᱟᱨ ᱤᱧ ᱥᱟᱛᱮ ᱛᱚᱠᱠᱚᱨᱮᱢ ᱞᱟᱜᱟᱣ ᱮᱫᱟ᱾ ᱪᱚᱞ, ᱪᱚᱞ, ᱠᱟᱜᱚᱡᱽ ᱩᱫᱩᱜ ᱢᱮ, ᱠᱟᱜᱚᱡᱽ᱾ ᱠᱟᱜᱚᱡᱽ ᱮᱢ ᱩᱫᱩᱜ ᱮᱫᱟ ᱥᱮ ᱵᱟᱝ? ᱪᱚᱞ, ᱩᱫᱩᱜ ᱢᱮ, ᱱᱤᱛ ᱜᱮ ᱩᱫᱩᱜ ᱢᱮ ᱠᱟᱜᱚᱡᱽ᱾ ᱟᱨᱮ ᱥᱟᱨ, ᱱᱚᱣᱟ ᱫᱚ ᱥᱟᱭᱠᱮᱞ ᱠᱟᱱᱟ, ᱱᱚᱣᱟ ᱨᱮ ᱠᱟᱜᱚᱡᱽ ᱫᱚ ᱤᱧ ᱫᱚ ᱚᱠᱟ ᱠᱷᱚᱱ ᱟᱹᱜᱩᱭᱟ? ᱟᱪᱪᱷᱟ, ᱟᱪᱪᱷᱟ, ᱟᱨ ᱦᱮᱞᱢᱮᱴ ᱫᱚ ᱩᱠᱩᱨ ᱛᱟᱢ ᱛᱚᱵᱮ? ᱦᱮᱞᱢᱮᱴ ᱫᱚ ᱩᱠᱩᱨ ᱛᱟᱢ? ᱮᱸᱜᱟ ᱟᱢᱮᱢ, ᱦᱮᱞᱢᱮᱴ ᱫᱚ ᱩᱠᱩᱨᱮᱢ ᱦᱚᱨᱚᱜ ᱠᱟᱫᱟ? ᱟᱨᱮ ᱥᱟᱨ, ᱥᱟᱭᱠᱮᱞ ᱨᱮᱫᱚ ᱪᱮᱫ ᱞᱮᱠᱟ ᱨᱮ ᱦᱮᱞᱢᱮᱴ ᱫᱚᱧ ᱞᱟᱜᱟᱣᱟ? ᱟᱨᱮ ᱞᱮᱯᱲᱟ, ᱥᱟᱭᱠᱮᱞ ᱛᱮ ᱦᱟᱱᱛᱮ ᱱᱟᱛᱮᱢ ᱪᱟᱞᱟᱜ ᱠᱟᱱᱟ ᱜᱚᱴᱟ ᱨᱳᱰ ᱨᱳᱰ ᱛᱮ, ᱟᱨᱮᱢ ᱩᱞᱴᱟᱹᱣ ᱞᱮᱱᱠᱷᱟᱱ ᱵᱚᱦᱚᱜ ᱢᱚᱦᱚᱜ ᱠᱷᱩᱯᱨᱤ ᱠᱚ ᱚᱴᱟᱝᱚᱜ ᱛᱟᱢᱟ᱾ ᱮᱸᱜᱟ ᱟᱢᱮᱢ ᱥᱟᱞᱟ ᱜᱮ᱾ ᱪᱚᱞ, ᱦᱮᱞᱢᱮᱴ ᱵᱟᱢ ᱦᱚᱨᱚᱜ ᱠᱟᱫᱟ᱾ ᱦᱮ ᱵᱩᱫᱩᱡ, ᱱᱩᱭᱟᱜ 10,000 ᱴᱟᱠᱟ ᱪᱟᱞᱟᱱ ᱜᱮ᱾ ᱟᱨᱮ ᱥᱟᱨ, 1,000 ᱴᱟᱠᱟ ᱨᱮᱭᱟᱜ ᱥᱟᱭᱠᱮᱞ ᱛᱤᱧ 10,000 ᱴᱟᱠᱟ ᱨᱮᱭᱟᱜ ᱪᱟᱞᱟᱱᱤᱧ ᱮᱢᱟ? ᱥᱟᱞᱟ, ᱯᱩᱞᱤᱥ ᱥᱟᱛᱮ ᱯᱟᱸᱜᱟᱢ ᱦᱟᱛᱟᱣ ᱫᱟ᱾ ᱵᱩᱫᱩᱡ, ᱚᱱᱟ ᱫᱚ 10 ᱠᱷᱚᱡ 15,000 ᱠᱟᱜ ᱢᱮ ᱛᱚ᱾ ᱟᱨᱮ ᱥᱟᱨ, ᱥᱟᱨ, ᱱᱩᱭ ᱧᱮᱞᱮ ᱢᱮ, ᱦᱮᱞᱢᱮᱴ ᱦᱚᱨᱚᱜ ᱠᱟᱛᱮ ᱛᱟᱲᱟᱢ ᱛᱟᱲᱟᱢ ᱛᱮᱭ ᱪᱟᱞᱟᱜ ᱠᱟᱱᱟ᱾ ᱧᱮᱞᱮ ᱢᱮᱥᱮ᱾ ᱪᱮᱫ ᱵᱮ ᱞᱮᱯᱲᱟ, ᱜᱟᱹᱰᱤ ᱫᱚ ᱚᱠᱟᱭᱮᱱᱟ? ᱥᱟᱨ, ᱤᱧ ᱴᱷᱮᱡ ᱢᱟᱛᱚ ᱜᱟᱹᱰᱤ ᱜᱮ ᱵᱟᱹᱱᱩᱜᱼᱟ, ᱚᱠᱟᱨᱮᱢ ᱧᱟᱢᱟ? ᱥᱟᱞᱟ ᱞᱮᱯᱲᱟ ᱦᱟᱨᱟᱢᱡᱟᱫᱟ, ᱵᱤᱱᱟᱹ ᱜᱟᱹᱰᱤ ᱛᱮ ᱦᱮᱞᱢᱮᱴ ᱮᱢ ᱦᱚᱨᱚᱜᱟ? ᱵᱤᱱᱟᱹ ᱜᱟᱹᱰᱤ ᱛᱮ ᱦᱮᱞᱢᱮᱴ? ᱪᱚᱞ, ᱱᱩᱭᱟᱜ 10,000 ᱴᱟᱠᱟ ᱪᱟᱞᱟᱱ ᱜᱮ ᱛᱟᱭ ᱢᱮ, ᱜᱮᱫ ᱛᱟᱭ ᱢᱮ᱾ ᱦᱮᱸ, ᱢᱮᱰᱟᱢ ᱡᱤ, ᱚᱠᱟᱛᱮᱢ ᱪᱟᱞᱟᱜᱼᱟ? ᱦᱮᱞᱢᱮᱴ ᱫᱚ ᱩᱠᱩᱨ ᱛᱟᱢ, ᱦᱮᱞᱢᱮᱴ? ᱵᱚᱭᱦᱟ, ᱤᱧ ᱫᱚ ᱱᱚᱰᱮ ᱫᱚᱠᱟᱱᱤᱧ ᱪᱟᱞᱟᱜ ᱠᱟᱱ ᱛᱟᱦᱮᱱᱟ ᱵᱤᱞᱤ ᱦᱟᱛᱟᱣ᱾ ᱟᱨᱮ, ᱦᱮᱞᱢᱮᱴ ᱩᱠᱩᱨ ᱛᱟᱢ, ᱦᱮᱞᱢᱮᱴ? ᱟᱨᱮ, ᱢᱮᱛᱟᱢ ᱠᱟᱹᱱᱟᱹᱧ ᱛᱚ, ᱱᱚᱜᱼᱚᱭ ᱱᱚᱰᱮ ᱜᱤᱧ ᱪᱟᱞᱟᱜᱼᱟ ᱵᱤᱞᱤ ᱦᱟᱛᱟᱣ᱾ ᱟᱨᱮ ᱢᱮᱰᱟᱢ, ᱟᱢ ᱫᱚ ᱚᱸᱰᱮ ᱵᱤᱞᱤ ᱦᱟᱛᱟᱣᱮᱢ ᱪᱟᱞᱟᱜ ᱠᱟᱱᱟ ᱥᱮ ᱵᱤᱞᱤ ᱩᱛᱩ ᱞᱟᱹᱜᱤᱫ ᱮᱢ ᱪᱟᱞᱟᱜ ᱠᱟᱱᱟ? ᱟᱢ ᱫᱚ ᱚᱱᱟ ᱫᱚ ᱪᱮᱫ ᱞᱟᱹᱜᱤᱫ ᱱᱚᱰᱮ ᱫᱚᱢ ᱞᱟᱹᱭᱫᱟ? ᱟᱢ ᱱᱤᱛᱚᱜ ᱞᱟᱹᱭ ᱢᱮ, ᱦᱮᱞᱢᱮᱴ ᱢᱮᱱᱟᱜ ᱛᱟᱢᱟ? ᱦᱮᱞᱢᱮᱴ ᱛᱚ ᱵᱟᱹᱱᱩᱜ ᱛᱤᱧᱟᱹ ᱤᱧᱟᱹᱜ ᱫᱚ᱾ ᱟᱪᱪᱷᱟ, ᱫᱮᱱ ᱛᱚᱵᱮ 1,000 ᱴᱟᱠᱟ ᱩᱰᱩᱝ ᱢᱮ, ᱱᱤᱛ ᱜᱮ ᱩᱰᱩᱝ ᱢᱮ 1,000 ᱴᱟᱠᱟ᱾ 1,000 ᱴᱟᱠᱟ? ᱦᱟᱭ ᱨᱮ, ᱩᱱᱟᱹᱜ ᱴᱟᱠᱟ ᱪᱟᱞᱟᱱ? ᱵᱚᱭᱦᱟ, ᱛᱷᱚᱲᱟ ᱠᱚᱢ ᱢᱮᱥᱮ᱾ ᱛᱷᱚᱲᱟ ᱠᱚᱢ ᱫᱚ ᱵᱟᱝ ᱜᱟᱱᱚᱜ ᱛᱮ? ᱛᱷᱚᱲᱟ ᱠᱚᱢ ᱞᱮᱠᱷᱟᱱ ᱪᱤᱠᱟᱹᱜᱼᱟ? ᱛᱷᱚᱲᱟ ᱠᱚᱢ ᱞᱮᱠᱷᱟᱱ ᱵᱷᱟᱜᱮ ᱠᱚᱜᱼᱟ᱾ ᱢᱮᱰᱟᱢ, ᱱᱚᱣᱟ ᱫᱚ ᱞᱩᱜᱽᱲᱤᱡ ᱫᱚᱠᱟᱱ ᱫᱚ ᱵᱟᱝ ᱠᱟᱱᱟ᱾ 300 ᱠᱷᱚᱡ 250, 250 ᱠᱷᱚᱡ 200, ᱠᱚᱢ ᱠᱚᱢ ᱛᱮ ᱪᱟᱞᱟᱜᱼᱟ᱾ ᱪᱚᱞ, ᱡᱟᱦᱟᱸᱧ ᱢᱮᱱ ᱠᱮᱫᱟ, 1,000 ᱴᱟᱠᱟ ᱩᱰᱩᱝ ᱢᱮ ᱟᱨ ᱱᱤᱛ ᱜᱮ ᱱᱚᱰᱮ ᱠᱷᱚᱡ ᱪᱟᱞᱟᱜ ᱢᱮ᱾